ᱟᱹᱰᱤ ᱯᱷᱮᱢᱟᱥ ᱠᱚ ᱞᱟᱹᱭᱮᱜᱼᱟ ᱛᱚ, ᱧᱮᱞᱟᱵᱚᱱ ᱯᱷᱤᱨ ᱪᱮᱫ ᱞᱮᱠᱟ ᱫᱚᱠᱟᱱ ᱛᱟᱭ ᱟᱨ ᱪᱮᱫ ᱥᱟᱢᱟᱱ ᱠᱚ ᱢᱮᱱᱟᱜ ᱛᱟᱭᱟ᱾ ᱵᱷᱟᱞᱮᱢ ᱧᱮᱞᱚᱜ ᱠᱟᱱᱟ᱾ ᱪᱚ ᱵᱟᱡᱟᱨ ᱠᱟᱹᱢᱤ᱾ ᱴᱤᱯᱤᱱ ᱫᱚᱠᱚ ᱥᱟᱵ ᱟᱱᱟ᱾ ᱩᱱᱤ ᱢᱟᱯᱮ ᱪᱤᱱᱦᱟᱹᱣ ᱠᱟᱱ ᱜᱮ, ᱡᱟᱦᱟᱸᱭ ᱠᱚ ᱡᱩᱫᱤ ᱥᱳᱥᱟᱞ ᱢᱤᱰᱤᱭᱟ ᱠᱚᱨᱮ ᱯᱮ ᱧᱮᱞ ᱟᱠᱟᱫ ᱮ ᱠᱷᱟᱱ᱾ ᱥᱟᱱᱟᱢ ᱠᱚ ᱡᱚᱦᱟᱨ ᱜᱮ, ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱰᱤᱢᱱᱟ ᱠᱷᱚᱱ᱾ ᱰᱤᱢᱱᱟ ᱥᱮᱱ ᱨᱮ ᱢᱮᱱᱟᱜ ᱞᱮᱭᱟ ᱟᱨ ᱛᱮᱦᱮᱧ ᱫᱚᱞᱮ ᱪᱟᱞᱟᱜ ᱠᱟᱱᱟ ᱵᱟᱨᱤᱯᱟᱫᱟ᱾ ᱵᱟᱨᱤᱯᱟᱫᱟ ᱢᱮᱱᱟᱜᱼᱟ ᱳᱰᱤᱥᱟ ᱨᱮ᱾ ᱛᱚ ᱟᱹᱰᱤ ᱥᱟᱺᱜᱤᱧ ᱞᱮ ᱪᱟᱞᱟᱜ ᱠᱟᱱᱟ ᱱᱟᱦᱟᱜ᱾ ᱧᱮᱞᱟᱵᱚᱱ ᱛᱮᱦᱮᱧ ᱳᱰᱤᱥᱟ ᱨᱮᱱᱟᱜ ᱥᱟᱯᱷᱟᱨ ᱪᱮᱫ ᱞᱮᱠᱟ ᱛᱟᱦᱮᱱ ᱠᱟᱱᱟ᱾ ᱵᱷᱤᱰᱤᱭᱳ ᱨᱮ ᱡᱚᱲᱟᱣ ᱛᱟᱦᱮᱱ ᱢᱟᱵᱚᱱ᱾ ᱛᱮᱦᱮᱧᱟᱜ ᱵᱷᱤᱰᱤᱭᱳ ᱫᱚ ᱟᱹᱰᱤ ᱤᱱᱴᱟᱨᱮᱥᱴᱤᱝ ᱫᱷᱟᱨᱟ ᱦᱩᱭᱩᱜᱼᱟ᱾ ᱟᱞᱮᱭᱟᱜ ᱱᱚᱛᱮ ᱨᱮ ᱢᱤᱫᱴᱟᱝ ᱜᱟᱹᱰᱤ ᱛᱤᱸᱜᱩ ᱟᱠᱟᱱ ᱛᱟᱞᱮᱭᱟ ᱟᱨ ᱦᱟᱸᱰᱮ ᱢᱤᱫᱴᱟᱝ ᱢᱮᱱᱟᱜᱼᱟ ᱥᱠᱚᱨᱯᱤᱭᱳ ᱮᱱ ᱴᱟᱜ᱾ ᱱᱚᱛᱮ ᱨᱮ ᱢᱮᱱᱟᱜ ᱠᱚᱣᱟ ᱟᱹᱞᱤᱧ ᱨᱮᱱ ᱵᱟᱱᱫᱟ ᱠᱚ, ᱱᱟᱥᱛᱟᱜ ᱠᱟᱱᱟ ᱠᱚ ᱱᱤᱛᱚᱜ᱾ ᱨᱮᱸᱜᱮᱡ ᱛᱮᱞᱮ ᱦᱮᱡ ᱟᱠᱟᱱᱟ ᱥᱮᱛᱟᱜ ᱨᱮ ᱥᱮ, ᱱᱟᱥᱛᱟᱜ ᱠᱟᱱᱟ ᱠᱚ᱾ ᱛᱚ ᱪᱚᱞᱚ ᱛᱚᱵᱮ ᱪᱟᱞᱟᱜ ᱟᱵᱚᱱ ᱵᱟᱨᱤᱯᱟᱫᱟ᱾ ᱵᱟᱨᱤᱯᱟᱫᱟ ᱨᱮᱵᱚᱱ ᱧᱟᱯᱟᱢᱟ, ᱪᱮᱫ ᱠᱚ ᱵᱟᱛᱟᱭᱟ ᱧᱮᱞᱟᱵᱚᱱ᱾ आरामदायक और असरदार फॉर्मूला, खांसी पर काम शुरू। ᱱᱤᱛᱚᱜ ᱫᱚ ᱪᱮᱫ ᱯᱟᱨᱚᱢ ᱠᱮᱫ ᱞᱟᱹᱞᱩ? ᱫᱷᱟᱞᱵᱷᱩᱢᱜᱟᱲ᱾ ᱫᱷᱟᱞᱵᱷᱩᱢᱜᱟᱲ᱾ ᱫᱷᱟᱞᱵᱷᱩᱢᱜᱟᱲ ᱞᱮ ᱯᱟᱨᱚᱢ ᱟᱠᱟᱫ᱾ ᱵᱟᱨᱟᱜᱚᱰᱟ ᱞᱮ ᱥᱮᱴᱮᱨᱚᱜ ᱠᱟᱱᱟ᱾ ᱵᱟᱨᱟᱜᱚᱰᱟ ᱞᱮ ᱥᱮᱴᱮᱨ ᱞᱟᱹᱜᱤᱫ᱾ ᱛᱚ ᱱᱤᱛᱚᱜ ᱞᱟᱧᱪ ᱴᱟᱭᱤᱢ ᱦᱩᱭᱱᱟ᱾ ᱛᱚ ᱫᱟᱠᱟ ᱡᱚᱢ ᱞᱟᱹᱜᱤᱫ᱾ ᱱᱚᱣᱟ ᱦᱳᱴᱮᱞ ᱨᱮ ᱡᱚᱢ ᱞᱟᱹᱜᱤᱫ᱾ ᱱᱟᱭᱡᱮᱨᱤᱭᱟᱱ ᱠᱚᱲᱟ ᱢᱤᱫᱴᱟᱝ ᱮᱢ ᱟᱠᱟᱫᱮᱭᱟᱞᱮ᱾ ᱟᱨ ᱩᱱᱤ ᱢᱤᱫᱴᱟᱝ ᱤᱭᱟᱹ ᱠᱟᱱᱟᱭ, ᱪᱤᱞᱤ ᱠᱚ ᱢᱮᱛᱟ ᱠᱚᱣᱟ ᱩᱱᱠᱩ? ᱜᱟᱭᱤᱰ᱾ ᱵᱟᱣᱩᱱᱥᱟᱨ᱾ ᱵᱟᱣᱩᱱᱥᱟᱨ᱾ ᱢᱤᱫᱴᱟᱝ ᱵᱟᱣᱩᱱᱥᱟᱨ ᱞᱮ ᱡᱚᱜᱟᱲ ᱟᱠᱟᱫᱮᱭᱟ ᱢᱤᱫᱴᱟᱝ ᱟᱞᱮ ᱞᱟᱹᱜᱤᱫ᱾ ᱟᱨ ᱱᱤᱛᱚᱜ ᱫᱚ ᱞᱟᱧᱪ ᱴᱟᱭᱤᱢ ᱦᱩᱭ ᱟᱠᱟᱱᱟ᱾ ᱱᱚᱣᱟ ᱦᱳᱴᱮᱞ ᱨᱮ ᱞᱟᱧᱪ ᱦᱩᱭᱩᱜᱼᱟ᱾ ᱨᱚᱭᱮᱞ ᱢᱤᱱᱴ ᱯᱷᱮᱢᱤᱞᱤ ᱨᱮᱥᱴᱩᱨᱮᱱᱴ᱾ ᱧᱮᱞᱮ ᱯᱮ, ᱠᱷᱚᱛᱚᱨᱱᱟᱠ ᱠᱚᱲᱟ ᱠᱟᱱᱟᱭ, ᱟᱹᱰᱤ ᱫᱟᱠᱮᱲ᱾ ᱦᱮᱸ, ᱡᱚᱢᱟᱵᱚᱱ ᱪᱮ? ᱪᱚᱞᱚ ᱛᱚᱵᱮ ᱡᱚᱢᱟᱵᱚᱱ᱾ ᱟᱹᱰᱤ ᱥᱟᱺᱜᱤᱧ ᱟᱨ ᱦᱚᱨ ᱪᱟᱞᱟᱜ ᱦᱩᱭᱩᱜ ᱛᱟᱵᱚᱱᱟ᱾ ᱪᱟᱞᱟᱣ ᱵᱚᱱ ᱡᱚᱢ ᱞᱟᱹᱜᱤᱫ, ᱪᱚᱞᱚ ᱛᱚᱵᱮ ᱫᱟᱠᱟ ᱵᱚᱱ ᱡᱚᱢᱟ, ᱩᱥᱠᱮ ᱵᱟᱫ ᱡᱚᱢᱟ᱾ ᱥᱴᱮᱥᱚᱱ ᱵᱚ ᱵᱚᱞᱚᱜᱼᱟ, ᱠᱟᱹᱴᱤᱡ ᱧᱮᱞᱟᱵᱚᱱ ᱪᱮᱫ ᱞᱮᱠᱟᱱ ᱜᱮᱭᱟ ᱦᱳᱴᱮᱞ ᱴᱟᱜ᱾ ᱰᱤᱱᱟᱨ ᱟᱭᱴᱮᱢ ᱛᱟᱞᱮ, ᱫᱟᱠᱟᱧ ᱡᱚᱢᱟ ᱤᱧ ᱫᱚ, ᱟᱨ ᱱᱩᱭ ᱟᱞᱮᱱᱤᱡ ᱦᱩᱥᱮᱱ ᱵᱳᱞᱴ, ᱱᱩᱭ ᱫᱚᱭ ᱡᱚᱢᱟ ᱨᱩᱴᱤ, ᱟᱨ ᱚᱱᱛᱮ ᱥᱚᱵᱽᱡᱤ ᱠᱚ ᱢᱮᱱᱟᱜᱼᱟ᱾ ᱪᱚᱞᱚ ᱛᱚᱵᱮ ᱡᱚᱢ ᱦᱩᱭᱩᱜᱼᱟ, ᱫᱟᱹᱞ ᱴᱟᱜ ᱵᱟᱹᱠᱤ ᱢᱮᱱᱟᱜᱼᱟ ᱱᱟ ᱦᱤᱡᱩᱜ᱾ ᱰᱟᱹᱞ ᱠᱚ ᱟᱹᱜᱩᱣᱟᱫ ᱞᱮᱭᱟ ᱯᱩᱨᱟᱹ ᱰᱳᱞ ᱰᱳᱞ ᱛᱮ᱾ ᱢᱤᱫ ᱰᱳᱞ, ᱞᱟᱞᱩ ᱞᱟᱹᱜᱤᱫ ᱢᱤᱫ ᱰᱳᱞ᱾ ᱡᱚᱢ ᱪᱟᱵᱟᱭᱟᱢ ᱥᱮ ᱞᱟᱞᱩ? ᱡᱚᱢ ᱪᱟᱵᱟᱭᱟᱢ ᱥᱮ ᱵᱟᱝ? ᱵᱟᱭ ᱫᱷᱮᱭᱟᱱ ᱟᱠᱟᱫᱼᱟ᱾ ᱪᱚᱞᱚ ᱛᱚᱵᱮ ᱡᱚᱢᱟᱵᱚᱱ ᱱᱤᱛᱚᱜ᱾ ᱫᱟᱠᱟ ᱠᱚᱫᱚ ᱡᱚᱢ ᱦᱩᱭᱱᱟ ᱟᱨ ᱱᱤᱛᱚᱜ ᱫᱚ ᱛᱚᱵᱮ ᱪᱚᱞᱚ ᱪᱟᱞᱟᱜ ᱟᱵᱚᱱ, ᱵᱟᱨᱤᱯᱟᱫᱟ ᱨᱮᱵᱚᱱ ᱧᱟᱯᱟᱢᱟ᱾ ᱛᱚ ᱱᱤᱛᱚᱜ ᱱᱚᱰᱮ ᱠᱷᱚᱱ ᱞᱮ ᱟᱹᱪᱩᱨᱚᱜ ᱠᱟᱱᱟ ᱞᱮᱯᱷᱴ ᱥᱟᱭᱤᱰ᱾ ᱱᱤᱛᱚᱜ ᱱᱚᱰᱮ ᱠᱷᱚᱱ ᱞᱮ ᱪᱟᱞᱟᱜᱼᱟ 60 ᱠᱤᱞᱳᱢᱤᱴᱟᱨ᱾ ᱪᱚᱞᱚ ᱛᱚᱵᱮ ᱪᱟᱞᱟᱜ ᱟᱵᱚᱱ 60 ᱠᱤᱞᱳᱢᱤᱴᱟᱨ ᱢᱟᱲᱟᱝ᱾ ᱯᱮᱴᱨᱳᱞ ᱯᱟᱢᱯ ᱠᱚᱨᱮ᱾ ᱥᱮᱴᱮᱨᱚᱜ ᱞᱟᱹᱜᱤᱫ ᱞᱮ ᱱᱤᱛᱚᱜ ᱵᱟᱨᱤᱯᱟᱫᱟ᱾ ᱵᱟᱨᱤᱯᱟᱫᱟ ᱵᱟᱡᱟᱨ ᱥᱮᱴᱮᱨ ᱟᱠᱟᱱᱟᱞᱮ᱾ ᱱᱚᱝᱠᱟ ᱢᱮᱱᱟᱜᱼᱟ ᱵᱟᱨᱤᱯᱟᱫᱟ ᱵᱟᱡᱟᱨ᱾ ᱱᱤᱛᱚᱜ ᱥᱮᱴᱮᱨ ᱮᱱᱟᱞᱮ ᱜᱩᱞᱟᱹᱪᱤ ᱥᱴᱳᱨ ᱥᱮ ᱜᱩᱞᱟᱹᱪᱤ ᱫᱚᱠᱟᱱ, ᱡᱟᱦᱟᱸ ᱠᱚ ᱯᱷᱮᱢᱟᱥ ᱢᱤᱫᱴᱟᱝ ᱜᱩᱞᱟᱹᱪᱤ ᱫᱚᱠᱟᱱ ᱵᱟᱞᱟ ᱢᱮᱱᱟᱭᱟ, ᱥᱟᱹᱲᱤ ᱠᱚ ᱫᱷᱩᱛᱤ ᱠᱚᱭ ᱟᱹᱠᱷᱨᱤᱧᱟ, ᱟᱵᱚ ᱥᱟᱱᱛᱟᱲ ᱥᱟᱹᱲᱤ ᱠᱚ᱾ ᱛᱚ ᱧᱮᱞᱟᱵᱚᱱ ᱪᱚᱞᱚ, ᱟᱹᱰᱤ ᱯᱷᱮᱢᱟᱥ ᱠᱚ ᱞᱟᱹᱭᱮᱜᱼᱟ, ᱛᱚ ᱧᱮᱞᱟᱵᱚᱱ ᱯᱟᱹᱨᱤ ᱪᱮᱫ ᱞᱮᱠᱟ ᱫᱚᱠᱟᱱ ᱛᱟᱭ ᱟᱨ ᱪᱮᱫ ᱥᱟᱢᱟᱱ ᱠᱚ ᱢᱮᱱᱟᱜ ᱛᱟᱭᱟ᱾ ᱱᱚᱝᱠᱟ ᱡᱮ ᱢᱮᱱᱟᱜ ᱛᱟᱭᱟ ᱫᱚᱠᱟᱱ ᱵᱚᱞᱚ ᱨᱮᱱᱟᱜ ᱦᱚᱨᱴᱟᱜ᱾ ᱪᱚᱞᱚ ᱛᱚᱵᱮ ᱵᱚᱞᱚᱜ ᱟᱵᱚᱱ, ᱜᱩᱞᱟᱹᱪᱤ ᱥᱟᱹᱲᱤ ᱵᱚᱱ ᱧᱮᱞᱟ᱾ ᱠᱚ ᱵᱚᱞᱚᱭᱮᱱᱟ, ᱤᱧ ᱟᱨ ᱞᱟᱞᱩ ᱞᱤᱧ ᱵᱚᱞᱚᱜᱼᱟ᱾ ᱱᱚᱰᱮ ᱱᱟᱢᱵᱟᱨ ᱠᱚ ᱢᱮᱱᱟᱜᱼᱟ, ᱦᱳᱣᱟᱴᱥᱮᱯ ᱱᱟᱢᱵᱟᱨ ᱠᱚ ᱡᱮᱛᱮ ᱢᱮᱱᱟᱜᱼᱟ᱾ ᱪᱚᱞᱚ ᱛᱚᱵᱮ ᱵᱚᱞᱚᱜ ᱟᱵᱚᱱ᱾ ᱜᱩᱞᱟᱹᱪᱤ ᱥᱴᱳᱨ ᱚᱠᱟᱨᱮ ᱢᱮᱱᱟᱜᱼᱟ? ᱚᱱᱠᱟ ᱪᱟᱞᱟᱜ ᱦᱩᱭᱩᱜᱼᱟ, ᱥᱤᱲᱤ ᱠᱚ ᱢᱮᱱᱟᱜᱼᱟ᱾ ᱵᱟᱦᱨᱮ ᱨᱮ ᱡᱩᱛᱟᱹ ᱠᱚᱞᱮ ᱛᱩᱫ ᱠᱟᱜ ᱠᱟᱱᱟ ᱠᱟᱹᱴᱤᱡ᱾ ᱥᱮᱴᱮᱨ ᱮᱱᱟ ᱵᱚᱱ ᱜᱩᱞᱟᱹᱪᱤ᱾ ᱪᱚᱞᱚ ᱛᱚ ᱵᱚᱞᱚᱜ ᱟᱵᱚᱱ ᱵᱷᱤᱛᱤᱨ ᱥᱮᱱ, ᱧᱮᱞ ᱟᱵᱚᱱ ᱪᱮᱫ ᱞᱮᱠᱟ ᱦᱮᱱᱟᱜᱼᱟ᱾ ᱦᱟᱱᱛᱮ ᱨᱮ ᱰᱨᱮᱥ ᱠᱚ ᱢᱮᱱᱟᱜᱼᱟ᱾ ᱱᱚᱝᱠᱟ ᱠᱚ ᱧᱮᱞᱚᱜᱼᱟ, ᱵᱮᱱᱟᱣ ᱟᱠᱟᱫ ᱠᱚ᱾ बिस्कुट तो जरूरत नहीं हर जगह पर है ना। बिस्कुट दूसरा ले लेंगे फिर। अच्छा, नहीं, दूसरा जगह भी बना सकते हैं। बिस्कुट दूसरा। ᱚᱱᱟ ᱠᱚᱨᱮ ᱢᱟᱱᱮ ᱦᱚᱨᱚᱜ ᱛᱮᱭᱟᱜ ᱠᱚ ᱠᱩᱲᱤ ᱦᱚᱯᱚᱱ ᱠᱚ ᱵᱟᱠᱷᱨᱟ᱾ ᱦᱚᱨᱚᱜ ᱵᱟᱸᱫᱮᱭᱟᱜ᱾ ᱪᱮᱫ ᱠᱟᱱᱟ? ᱧᱩᱛᱩᱢ ᱦᱚᱸ ᱵᱟᱹᱵᱩ? ᱯᱟᱜᱽᱨᱟ ᱞᱩᱛᱩᱨ ᱨᱮᱭᱟᱜ᱾ ᱟᱨ ᱱᱚᱛᱮ ᱨᱮ ᱵᱮᱜᱽ ᱠᱚ ᱯᱩᱨᱟᱹ᱾ ᱵᱷᱟᱞᱮᱢ ᱧᱮᱞᱚᱜ ᱠᱟᱱᱟ᱾ ᱪᱚ ᱵᱟᱡᱟᱨ ᱠᱟᱹᱢᱤ᱾ ᱴᱤᱯᱤᱱ ᱫᱟᱠᱟ ᱥᱟᱵ ᱚᱱᱟ ᱨᱮ᱾ ᱪᱮᱫ? ᱚᱱᱠᱟ ᱛᱟᱦᱮᱸ ᱞᱮᱱ ᱜᱮ ᱧᱮᱞ ᱟᱵᱚᱱ ᱟᱨ ᱠᱟᱹᱴᱤᱡ ᱥᱴᱳᱨ ᱴᱟᱜ ᱱᱚᱰᱮ ᱫᱚ ᱢᱮᱱᱟᱜ ᱜᱮᱭᱟ ᱥᱟᱢᱟᱱ ᱠᱚ, ᱟᱨ ᱠᱟᱹᱴᱤᱡ ᱠᱚᱢ ᱫᱷᱟᱨᱟ ᱜᱮ᱾ ᱥᱚᱢᱚᱭ ᱦᱟᱛᱟᱣ ᱞᱟᱹᱜᱤᱫ ᱫᱷᱩᱛᱤ ᱵᱟᱦᱟ ᱵᱟᱠᱷᱨᱟ, ᱱᱤᱛᱚᱜ ᱵᱟᱦᱟ ᱥᱮᱴᱮᱨ ᱞᱟᱹᱜᱤᱫ ᱥᱮ᱾ ᱱᱤᱭᱟᱹ ᱫᱚ ᱠᱟᱱᱟ ᱥᱴᱳᱨ ᱵᱟᱞᱟ᱾ ᱱᱩᱠᱩ ᱠᱚ ᱩᱫᱩᱜᱟ ᱞᱩᱜᱽᱲᱤ ᱠᱚ᱾ ᱱᱚᱛᱮ ᱨᱮ ᱢᱮᱱᱟᱜᱼᱟ ᱟᱨᱚ ᱵᱚᱦᱩᱛ ᱚᱯᱥᱚᱱ ᱢᱮᱱᱟᱜᱼᱟ᱾ ये वाला पसंद है ना? साड़ी है, इसका हम ᱠᱩᱥᱤᱭᱟᱜ ᱠᱟᱱ ᱜᱮᱭᱟᱞᱮ, ᱟᱯᱮ ᱧᱮᱞᱮᱫᱼᱟ ᱞᱮ᱾ ᱟᱨᱟᱢ ᱮ ᱞᱚᱞᱚ ᱱᱚᱰᱮ ᱢᱚᱥᱛ ᱴᱟᱭᱤᱯ ᱥᱳᱯᱷᱟ ᱨᱮᱦᱚᱸ ᱥᱟᱱᱛᱟᱞᱤ ᱞᱩᱜᱽᱲᱤ ᱜᱮᱠᱚ ᱮᱢ ᱟᱠᱟᱫᱼᱟ, ᱥᱟᱱᱛᱟᱞᱤ ᱵᱟᱞᱟ᱾ ᱟᱨ ᱱᱚᱰᱮ ᱱᱩᱭ ᱜᱩᱞᱟᱹᱪᱤ ᱚᱱᱟᱨ ᱠᱟᱱᱟᱭ, ᱱᱩᱭᱟᱜ ᱯᱷᱳᱴᱳ ᱠᱚ ᱞᱟᱜᱟᱣ ᱢᱮᱱᱟᱜᱼᱟ᱾ ᱱᱩᱭ ᱢᱟᱯᱮ ᱪᱤᱱᱦᱟᱹᱣᱮ ᱠᱟᱱ ᱜᱮᱭᱟ, ᱡᱟᱦᱟᱸᱭ ᱠᱚ ᱡᱩᱫᱤ ᱥᱳᱥᱟᱞ ᱢᱤᱰᱤᱭᱟ ᱠᱚᱨᱮ ᱯᱮ ᱧᱮᱞ ᱟᱠᱟᱫᱮ ᱠᱷᱟᱱ᱾ ᱜᱩᱞᱟᱹᱪᱤ ᱨᱮᱱᱟᱜ ᱯᱷᱩᱞ ᱥᱴᱳᱨ ᱴᱟᱜ ᱱᱤᱱᱟᱹᱜ ᱥᱮᱬᱟ ᱜᱮᱭᱟ᱾ ᱟᱹᱞᱤᱧ ᱠᱚ ᱫᱷᱩᱛᱤ ᱠᱚ ᱦᱟᱛᱟᱣ ᱟᱹᱞᱤᱧ ᱠᱟᱱᱟ᱾ ᱱᱚᱜᱼᱚᱭ ᱤᱧ ᱫᱚ ᱱᱚᱣᱟ ᱠᱟᱞᱟᱨ ᱤᱧ ᱠᱩᱥᱤᱭᱟᱜᱼᱟ ᱟᱨ ᱞᱟᱞᱩ ᱫᱚ ᱠᱩᱥᱤᱭᱟᱜ ᱱᱚᱣᱟ ᱠᱟᱞᱟᱨ᱾ ᱪᱮᱫ ᱞᱮᱠᱟᱢ ᱧᱮᱞᱚᱜ ᱠᱟᱱᱟ ᱞᱟᱞᱩ? ᱠᱟᱹᱴᱤᱡ ᱠᱚᱭᱚᱜ ᱢᱮ᱾ ᱟᱹᱰᱤ ᱱᱟᱯᱟᱭ᱾ ᱪᱚ, ᱤᱧ ᱦᱚᱸ ᱠᱟᱹᱴᱤᱡ ᱦᱚᱨᱚᱜ ᱠᱟᱹᱴᱤᱡ ᱟᱨ ᱧᱮᱞᱟᱹᱧ ᱪᱮᱫ ᱞᱮᱠᱟ ᱧᱮᱞᱚᱜ ᱠᱟᱱᱟ᱾ ᱢᱮᱪᱤᱝ ᱮᱢ ᱧᱟᱢ ᱠᱟᱫᱟ ᱚᱱᱮ? ᱚᱱᱟ ᱵᱟᱱᱰᱤ ᱟᱛᱮ ᱪᱮᱫ ᱞᱮᱠᱟ ᱧᱮᱞᱚᱜ ᱠᱟᱱᱟ? ᱵᱮᱥ ᱧᱮᱞᱚᱜ ᱠᱟᱱᱟ ᱠᱟᱹᱴᱤᱡ᱾ ᱵᱤᱞ ᱛᱟᱞᱮ ᱵᱮᱱᱟᱣᱮᱱᱟ, ᱴᱳᱴᱟᱞ ᱵᱤᱞ 41,000᱾ ᱥᱚᱯᱤᱝ ᱦᱩᱭᱮᱱ ᱛᱟᱞᱮᱭᱟ, ᱡᱚᱛᱚ ᱞᱩᱜᱽᱲᱤ ᱠᱚᱞᱮ ᱦᱟᱛᱟᱣ ᱠᱮᱫ ᱟᱨ ᱱᱤᱛᱚᱜ ᱫᱚᱞᱮ ᱪᱟᱞᱟᱜᱼᱟ ᱚᱲᱟᱜ ᱥᱮᱫ᱾ ᱛᱚ ᱪᱚᱞᱚ ᱛᱚᱵᱮ ᱪᱟᱞᱟᱜ ᱟᱵᱚᱱ᱾ ᱟᱨ ᱧᱮᱞᱮᱫ ᱵᱚᱱ ᱚᱠᱟ ᱠᱚᱨᱮ ᱠᱚ ᱛᱤᱸᱜᱩᱱ ᱠᱟᱱᱟ, ᱧᱮᱞᱟᱵᱚᱱ᱾ ᱱᱤᱛᱚᱜ ᱫᱚ ᱵᱟᱸᱫᱽᱨᱤ ᱯᱩᱥᱤ ᱨᱮ ᱛᱤᱸᱜᱩ ᱠᱟᱱᱟᱞᱮ, ᱠᱟᱹᱴᱤᱡ ᱪᱟᱭ ᱯᱟᱱᱤ ᱠᱟᱱᱟᱞᱮ᱾ ᱵᱟᱸᱫᱽᱨᱤ ᱯᱩᱥᱤ ᱥᱮ ᱪᱮᱫ ᱠᱚ ᱢᱮᱛᱟᱜᱼᱟ? ᱵᱟᱝᱨᱤ ᱯᱩᱥᱤ᱾ ᱵᱟᱝᱨᱤ ᱯᱩᱥᱤ, ᱵᱟᱝᱨᱤ ᱯᱩᱥᱤ᱾ ᱠᱟᱹᱴᱤᱡ ᱤᱭᱟᱹ ᱠᱚ ᱵᱟᱹᱲᱤᱡᱚᱜ ᱠᱟᱱᱟ᱾ ᱱᱚᱜᱼᱚᱭ ᱱᱚᱛᱮ ᱵᱳᱨᱰ ᱞᱟᱜᱟ ᱢᱮᱱᱟᱜᱼᱟ᱾ ᱟᱨ ᱱᱤᱛᱚᱜ ᱫᱚᱞᱮ ᱪᱟᱞᱟᱜᱼᱟ ᱢᱟᱲᱟᱝ ᱥᱮᱫ᱾ ᱚᱠᱟ ᱛᱮᱞᱮ ᱪᱟᱞᱟᱜ ᱠᱟᱱᱟ ᱟᱞᱮ ᱦᱚᱸ ᱵᱟᱞᱮ ᱵᱟᱲᱟᱭᱟ, ᱪᱟᱞᱟᱣ ᱫᱚᱞᱮ ᱪᱟᱞᱟᱜ ᱠᱟᱱᱟ᱾ ᱯᱟᱸᱡᱟ ᱟᱠᱟᱫ ᱠᱚᱣᱟᱞᱮ ᱛᱟᱭᱱᱚᱢ ᱛᱟᱭᱱᱚᱢ ᱛᱮ, ᱧᱮᱞ ᱛᱤᱱᱟᱹᱜ ᱡᱷᱟᱹᱞ ᱞᱮ ᱪᱟᱞᱟᱜ ᱠᱟᱱᱟ᱾ ᱵᱟᱝᱨᱤᱯᱩᱥᱤ ᱠᱷᱚᱱ ᱞᱮ ᱚᱰᱚᱝ ᱮᱱᱟ, ᱱᱤᱛᱚᱜ ᱢᱟᱲᱟᱝ ᱨᱮ ᱧᱟᱢᱚᱜᱼᱟ ᱵᱟᱵᱚᱱ ᱜᱷᱟᱹᱴᱤ, ᱵᱟᱵᱚᱱ ᱜᱷᱟᱹᱴᱤ ᱪᱮᱴᱨᱟ ᱯᱟᱱᱛᱮ ᱧᱟᱢᱮᱭᱟᱞᱮ ᱱᱟᱜ᱾ ᱪᱚᱞᱚ᱾ ᱱᱤᱛᱚᱜ ᱜᱷᱟᱴᱤ ᱴᱟᱜ ᱞᱮ ᱧᱟᱢ ᱞᱟᱹᱜᱤᱫᱚᱜ, ᱦᱟᱱᱮ ᱞᱟᱦᱟ ᱨᱮ ᱧᱮᱞᱚᱜ ᱠᱟᱱᱟ ᱜᱷᱟᱴᱤ, ᱠᱟᱹᱴᱤᱡ ᱠᱟᱹᱴᱤᱡ ᱵᱟᱹᱛᱤ ᱠᱚ ᱡᱩᱞᱩᱜ ᱠᱟᱱᱟ᱾ ᱛᱚᱵᱮ ᱪᱟᱞᱟᱜ ᱟᱵᱚᱱ᱾ ᱟᱨ ᱱᱤᱛᱚᱜ ᱫᱚᱞᱮ ᱥᱮᱴᱮᱨ ᱮᱱᱟ ᱡᱟᱹᱥᱤᱯᱩᱨ᱾ ᱡᱟᱹᱥᱤᱯᱩᱨ ᱨᱮᱱᱟᱜ ᱚᱱᱟ ᱦᱳᱴᱮᱞ ᱨᱮ ᱰᱤᱱᱟᱨ ᱦᱩᱭᱩᱜᱼᱟ, ᱠᱟᱱᱟᱠ᱾ ᱛᱚ ᱪᱚᱞᱚ ᱛᱚᱵᱮ, ᱛᱮᱦᱮᱧᱟᱜ ᱰᱤᱱᱟᱨ ᱪᱮᱫ ᱪᱮᱫ ᱧᱟᱢᱚᱜ ᱠᱟᱱᱟ ᱧᱮᱞ ᱦᱩᱭᱩᱜᱼᱟ᱾ ᱱᱚᱝᱠᱟ ᱢᱮᱱᱟᱜᱼᱟ ᱮᱱᱴᱨᱤ ᱜᱮᱴ ᱴᱟᱜ᱾ ᱵᱚᱞᱚᱜ ᱟᱵᱚᱱ, ᱪᱚᱞᱚ ᱛᱚᱵᱮ ᱵᱷᱤᱛᱤᱨ ᱥᱮᱱ᱾ ᱱᱚᱛᱮ ᱨᱮ ᱜᱟᱹᱰᱤ ᱠᱚ ᱛᱤᱸᱜᱩ ᱢᱮᱱᱟᱜᱼᱟ, BMW ᱢᱮᱱᱟᱜ ᱜᱮᱭᱟ᱾ ᱚᱱᱟ ᱨᱮᱥᱴᱩᱨᱮᱱᱴ ᱨᱮᱱᱟᱜ ᱪᱮᱛᱟᱱ ᱨᱮᱱᱟᱜ ᱥᱤᱱ ᱱᱚᱝᱠᱟ ᱢᱮᱱᱟᱜᱼᱟ, ᱟᱭ ᱞᱟᱵᱷ ᱡᱟᱹᱥᱤᱯᱩᱨ᱾ ᱪᱮᱛᱟᱱ ᱨᱮ ᱢᱮᱱᱟᱜᱼᱟ ᱱᱚᱝᱠᱟ᱾ ᱟᱹᱞᱤᱧ ᱟᱨ ᱞᱟᱞᱩ ᱫᱚ ᱠᱟᱹᱴᱤᱡ ᱞᱤᱧ ᱰᱷᱤᱞᱞᱟᱹᱜ ᱠᱟᱱᱟ, ᱰᱷᱤᱞᱞᱟᱹ ᱨᱮ᱾ ᱨᱟᱵᱟᱝ ᱠᱟᱱᱟ ᱫᱚᱢᱮ, ᱦᱚᱭ ᱵᱟᱡᱟᱜ ᱠᱟᱱᱟ, ᱚᱱᱟᱛᱮ ᱠᱟᱹᱴᱤᱡ ᱵᱮᱥᱤ ᱨᱟᱵᱟᱝ ᱠᱟᱱᱟ ᱞᱮᱠᱟ ᱵᱩᱡᱷᱟᱹᱜ ᱠᱟᱱᱟ᱾ ᱛᱮᱦᱮᱧᱟᱜ ᱰᱤᱱᱟᱨ ᱟᱭᱴᱮᱢ ᱦᱮᱡ ᱮᱱᱟ, ᱥᱤᱢᱯᱚᱞ ᱫᱷᱟᱨᱟ, ᱛᱟᱣᱟ ᱨᱩᱴᱤ, ᱫᱟᱞ ᱯᱷᱨᱟᱭ, ᱟᱨ ᱚᱱᱛᱮ ᱨᱮ ᱢᱮᱱᱟᱜᱼᱟ ᱟᱢᱞᱮᱴ, ᱟᱨ ᱪᱮᱫ ᱠᱟᱱᱟ ᱚᱱᱟ, ᱪᱮᱫ ᱠᱟᱱᱟ ᱞᱟᱞᱩ? ᱢᱤᱠᱥ ᱵᱷᱮᱡᱽ᱾ ᱪᱮᱫ ᱠᱟᱱᱟ? ᱢᱟᱥᱨᱩᱢ᱾ ᱟᱪᱪᱷᱟ, ᱴᱷᱤᱠ ᱜᱮᱭᱟ᱾ ᱚᱱᱠᱟ ᱢᱮᱱᱟᱜᱼᱟ ᱛᱮᱦᱮᱧᱟᱜ ᱰᱤᱱᱟᱨ ᱟᱭᱴᱮᱢ᱾